बेइज्जत हुआ तो हम लोग पूरा आदिवासी महिला का बेइज्जत हुआ। आपका साथ है, आपका साथ आप है। एकदम रोइए मत। मैं बार बार बोल रहा हूँ, मैं इस चैप्टर को क्लोज करना चाहता हूँ। मेरी लड़ाई है, मैदान में आइए आप। अगर सत्य है, जो कहेगा, मैं सरेआम फांसी लगा लूंगा, ये इरफान अंसारी वादा करता हूँ। ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱤᱧ ᱟᱛᱟᱝ ᱫᱟᱨᱟᱢ ᱯᱮᱭᱟ᱾ ᱛᱚ ᱢᱤᱫ ᱫᱤᱱ ᱨᱮᱱᱟᱜ ᱵᱷᱤᱰᱤᱭᱳ ᱨᱮ ᱤᱧ ᱞᱟᱹᱭᱟᱫ ᱯᱮ ᱛᱟᱦᱮᱱᱟ ᱡᱮ ᱡᱟᱦᱟᱸ ᱤᱨᱯᱷᱟᱱ ᱟᱱᱥᱟᱨᱤ ᱠᱟᱱᱟᱭ, ᱩᱱᱤ ᱥᱤᱛᱟ ᱥᱚᱨᱮᱱ ᱵᱟᱵᱚᱫ ᱛᱮ ᱢᱤᱫᱴᱮᱱ ᱱᱚᱝᱠᱟᱱ ᱠᱟᱛᱷᱟᱭ ᱢᱮᱱ ᱠᱟᱫᱟ, ᱡᱟᱦᱟᱸᱛᱮ ᱟᱹᱰᱤᱜᱟᱱ ᱦᱚᱲ ᱩᱱᱤ ᱠᱚ ᱮᱥᱮᱫ ᱤᱫᱤ ᱠᱟᱱᱟ, ᱡᱟᱦᱟᱸ ᱵᱤᱯᱚᱠᱥ ᱯᱟᱨᱴᱤ ᱨᱮᱱ ᱦᱚᱸ ᱩᱱᱤ ᱠᱚ ᱮᱥᱮᱫ ᱤᱫᱤ ᱠᱟᱱᱟ᱾ ᱟᱨ ᱮᱱᱠᱟᱱ ᱦᱚᱲ ᱦᱚᱸ ᱩᱱᱤ ᱱᱚᱝᱠᱟ ᱠᱚ ᱢᱮᱱᱮᱫᱼᱟ ᱡᱮ ᱱᱩᱭ ᱡᱟᱦᱟᱸᱭ ᱤᱨᱯᱷᱟᱱ ᱟᱱᱥᱟᱨᱤ ᱠᱟᱱᱟᱭ, ᱩᱱᱤ ᱫᱚ ᱟᱹᱰᱤ ᱵᱟᱹᱲᱤᱡ ᱠᱟᱛᱷᱟᱭ ᱢᱮᱱ ᱠᱟᱜᱼᱟ᱾ ᱢᱤᱫᱴᱮᱱ ᱟᱹᱫᱤᱵᱟᱹᱥᱤ ᱟᱭᱳ ᱦᱚᱲ ᱞᱟᱹᱜᱤᱫ ᱥᱮ ᱠᱩᱲᱤ ᱜᱤᱫᱽᱨᱟᱹ ᱵᱟᱠᱷᱨᱟᱛᱮ ᱱᱚᱝᱠᱟ ᱫᱚ ᱢᱮᱱ ᱵᱟᱝ ᱞᱟᱹᱠᱛᱤ ᱠᱟᱱᱟ᱾ ᱛᱚ ᱱᱚᱣᱟ ᱫᱚ ᱛᱤᱱᱟᱹᱜ ᱥᱟᱹᱨᱤᱭᱟ ᱥᱮ ᱛᱤᱱᱟᱹᱜ ᱵᱟᱝ ᱥᱟᱹᱨᱤᱭᱟ, ᱚᱱᱟ ᱢᱟ ᱦᱟᱸᱜ ᱟᱵᱚ ᱵᱟᱵᱚᱱ ᱢᱮᱱ ᱠᱮᱭᱟ, ᱢᱮᱱᱠᱷᱟᱱ ᱟᱵᱚ ᱫᱚ ᱵᱷᱤᱰᱤᱭᱳ ᱠᱞᱤᱯ ᱵᱚᱱ ᱧᱟᱢ ᱟᱠᱟᱫᱟ, ᱚᱱᱟ ᱧᱮᱞ ᱠᱟᱛᱮ ᱜᱮ ᱟᱵᱚ ᱵᱚᱱ ᱢᱮᱱᱮᱫᱼᱟ᱾ ᱥᱟᱶᱛᱮ ᱡᱟᱦᱟᱸ ᱥᱳᱥᱟᱞ ᱢᱤᱰᱤᱭᱟ ᱨᱮ ᱡᱟᱦᱟᱸ ᱠᱟᱛᱷᱟ ᱠᱚ ᱜᱩᱨᱞᱟᱹ ᱵᱟᱲᱟᱭ ᱠᱟᱱᱟ, ᱚᱱᱟ ᱢᱮᱱ ᱠᱟᱛᱮ ᱵᱚᱱ ᱢᱮᱱᱮᱫᱼᱟ᱾ ᱛᱚᱵᱮ ᱚᱱᱟ ᱨᱮᱱᱟᱜ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ ᱮᱛᱚᱦᱚᱵ ᱨᱮ, ᱡᱟᱦᱟᱸ ᱥᱤᱛᱟ ᱥᱚᱨᱮᱱ ᱚᱱᱟ ᱨᱚᱲ ᱨᱚᱲ ᱛᱮ ᱚᱱᱟ ᱨᱟᱜ ᱮ ᱮᱛᱚᱦᱚᱵ ᱞᱮᱫᱼᱟ, ᱚᱱᱟ ᱫᱚ ᱩᱱᱤ ᱯᱨᱮᱥ ᱠᱚᱱᱯᱷᱟᱨᱮᱱᱥ ᱮ ᱦᱚᱦᱚ ᱞᱮᱫᱼᱟ ᱚᱱᱟ ᱵᱟᱵᱚᱫ ᱛᱮᱜᱮ, ᱡᱮ ᱟᱡ ᱡᱟᱦᱟᱸ ᱚᱱᱠᱟᱭ ᱢᱮᱛᱟᱣ ᱫᱮᱭᱟ, ᱨᱤᱡᱮᱠᱴᱮᱰ ᱢᱟᱞ ᱡᱟᱦᱟᱸᱭ ᱩᱱᱤ ᱢᱮᱛᱟᱣ ᱫᱮᱭᱟ, ᱡᱟᱦᱟᱸᱭ ᱤᱨᱯᱷᱟᱱ ᱟᱱᱥᱟᱨᱤ, ᱚᱱᱟ ᱵᱟᱵᱚᱫ ᱛᱮᱜᱮ ᱯᱨᱮᱥ ᱠᱚᱱᱯᱷᱟᱨᱮᱱᱥ ᱮ ᱦᱚᱦᱚ ᱞᱮᱫᱼᱟ᱾ ᱢᱟᱱᱮ ᱯᱚᱛᱨᱚᱠᱟᱨ ᱠᱚᱭ ᱦᱚᱦᱚᱣᱟᱫ ᱠᱚ ᱛᱟᱦᱮᱸᱫ, ᱨᱤᱯᱳᱨᱴᱟᱨ ᱠᱚ ᱦᱚᱦᱚᱣᱟᱫ ᱠᱚ ᱛᱟᱦᱮᱸᱫ᱾ ᱛᱚ ᱩᱱ ᱜᱷᱟᱹᱲᱤᱡ ᱜᱮ ᱚᱱᱟ ᱠᱟᱛᱷᱟ ᱞᱟᱹᱭ ᱞᱟᱹᱭ ᱛᱮᱜᱮ ᱩᱱᱤ ᱨᱟᱨᱟᱜ ᱮ ᱫᱷᱩᱨᱟᱹᱣ ᱮᱱᱟ ᱡᱮ ᱱᱩᱭ ᱤᱨᱯᱷᱟᱱ ᱟᱱᱥᱟᱨᱤ ᱱᱚᱝᱠᱟᱱ ᱠᱟᱛᱷᱟᱭ ᱢᱮᱱ ᱫᱟᱲᱮᱭᱟᱜ ᱠᱟᱱᱟ᱾ ᱛᱚ ᱚᱱᱟ ᱨᱮᱜᱮ ᱡᱟᱦᱟᱸᱭ ᱤᱨᱯᱷᱟᱱ ᱟᱱᱥᱟᱨᱤ ᱠᱟᱱᱟᱭ, ᱩᱱᱤ ᱦᱚᱸ ᱢᱤᱫᱴᱮᱱ ᱵᱷᱤᱰᱤᱭᱳ ᱵᱮᱱᱟᱣ ᱠᱟᱛᱮ ᱥᱮ ᱵᱮᱱᱟᱣ ᱦᱚᱪᱚ ᱠᱟᱛᱮ ᱩᱱᱤ ᱱᱚᱣᱟ ᱠᱟᱛᱷᱟᱭ ᱢᱮᱱ ᱟᱠᱟᱫᱼᱟ ᱡᱮ ᱤᱧ ᱫᱚ ᱦᱟᱸᱜ ᱚᱱᱠᱟ ᱫᱚ ᱵᱟᱹᱧ ᱢᱮᱱ ᱟᱠᱟᱫᱟ, ᱚᱱᱠᱟ ᱚᱱᱟ ᱢᱮᱱ ᱠᱟᱛᱮ ᱫᱚ ᱤᱧ ᱫᱚ ᱵᱟᱹᱧ ᱢᱮᱱ ᱟᱠᱟᱫᱟ ᱡᱮ ᱤᱧ ᱥᱤᱛᱟ ᱥᱚᱨᱮᱱᱤᱧ ᱚᱯᱢᱟᱱ ᱫᱮ ᱠᱟᱱᱟ᱾ ᱟᱨ ᱡᱟᱦᱟᱸ ᱵᱷᱤᱰᱤᱭᱳ ᱢᱮᱱᱟᱜᱼᱟ, ᱚᱱᱟ ᱯᱷᱩᱞ ᱵᱷᱤᱰᱤᱭᱳ ᱯᱮ ᱧᱮᱞ ᱫᱟᱲᱮᱭᱟᱜᱼᱟ᱾ ᱚᱱᱟᱨᱮ ᱚᱠᱟ ᱴᱷᱮᱡ ᱜᱮ ᱥᱤᱛᱟ ᱥᱚᱨᱮᱱᱟᱜ ᱧᱩᱛᱩᱢ ᱵᱟᱹᱱᱩᱜᱼᱟ, ᱚᱱᱠᱟ ᱩᱱᱤ ᱠᱟᱛᱷᱟᱭ ᱢᱮᱱ ᱟᱠᱟᱫᱟ᱾ ᱟᱨ ᱚᱱᱟ ᱥᱟᱶᱛᱮ ᱱᱚᱣᱟᱭ ᱢᱮᱱ ᱟᱠᱟᱫᱟ, ᱡᱩᱫᱤ ᱮᱱᱛᱮ ᱨᱮᱦᱚᱸ ᱡᱩᱫᱤ ᱤᱧ ᱥᱟᱶ ᱡᱩᱫᱤ ᱜᱟᱹᱞᱛᱤ ᱦᱩᱭ ᱟᱠᱟᱱᱟ, ᱤᱧ ᱡᱩᱫᱤᱧ ᱵᱷᱩᱞ ᱟᱠᱟᱫᱼᱟ, ᱚᱱᱠᱟ ᱡᱩᱫᱤ ᱵᱩᱡᱷᱟᱹᱣᱮᱫᱼᱟ ᱥᱤᱛᱟ ᱥᱚᱨᱮᱱ, ᱡᱩᱫᱤ ᱜᱟᱹᱞᱛᱤ ᱞᱮᱠᱟᱭ ᱵᱩᱡᱷᱟᱹᱣᱮᱫᱼᱟ, ᱛᱚᱵᱮ ᱤᱧ ᱩᱱᱤ ᱴᱷᱮᱱ ᱠᱷᱚᱱ ᱤᱠᱟᱹᱧ ᱠᱷᱚᱡᱚᱜ ᱠᱟᱱᱟ, ᱚᱱᱟ ᱠᱟᱛᱷᱟ ᱦᱚᱸᱭ ᱢᱮᱱ ᱟᱠᱟᱫᱼᱟ᱾ ᱟᱨ ᱚᱱᱟ ᱥᱟᱶᱛᱮ ᱩᱱᱤ ᱱᱚᱣᱟᱭ ᱢᱮᱱ ᱟᱠᱟᱫᱼᱟ ᱡᱮ ᱤᱧ ᱫᱚ ᱢᱟᱱᱮ ᱜᱟᱹᱞᱛᱤ ᱵᱟᱹᱧ ᱜᱟᱹᱞᱛᱤ ᱟᱠᱟᱫᱼᱟ, ᱤᱧ ᱵᱟᱹᱧ ᱵᱩᱡᱷᱟᱹᱣᱮᱫᱼᱟ ᱡᱮ ᱤᱧ ᱜᱟᱹᱞᱛᱤ ᱟᱠᱟᱫᱼᱟ, ᱪᱮᱫᱟᱜ ᱥᱮ ᱚᱱᱟᱨᱮ ᱚᱱᱠᱟᱱ ᱠᱟᱛᱷᱟ ᱜᱮ ᱤᱧ ᱨᱚᱲ ᱜᱮ ᱵᱟᱹᱧ ᱨᱚᱲ ᱟᱠᱟᱫᱼᱟ᱾ ᱟᱨ ᱩᱱᱤ ᱱᱚᱝᱠᱟ ᱦᱚᱸᱭ ᱨᱚᱲᱮᱫᱼᱟ ᱡᱮ ᱡᱩᱫᱤ ᱤᱧ ᱜᱟᱹᱞᱛᱤ ᱟᱠᱟᱫᱟ, ᱡᱩᱫᱤ ᱜᱟᱹᱞᱛᱤ ᱥᱟᱵ ᱮᱱ ᱛᱤᱧᱟᱹ, ᱛᱚ ᱤᱧ ᱯᱟᱹᱥᱤ ᱦᱚᱸᱧ ᱯᱟᱹᱥᱤᱜᱼᱟ, ᱚᱱᱠᱟ ᱠᱟᱛᱷᱟᱭ ᱨᱚᱲ ᱟᱠᱟᱫᱼᱟ ᱡᱮ मैं फांसी में फांसी लगा लूंगा, फांसी में लटक जाऊंगा, ᱱᱚᱝᱠᱟ ᱠᱟᱛᱷᱟᱭ ᱢᱮᱱ ᱟᱠᱟᱫᱼᱟ᱾ ᱛᱚ ᱟᱯᱮ ᱱᱚᱣᱟ ᱠᱚᱢᱮᱱᱴ ᱛᱟᱞᱟᱛᱮ ᱞᱟᱹᱭ ᱛᱟᱵᱚᱱ ᱯᱮ ᱡᱮ ᱡᱩᱫᱤ ᱟᱯᱮ ᱴᱷᱮᱱ ᱡᱩᱫᱤ ᱮᱠᱫᱚᱢ ᱯᱩᱨᱟᱹᱯᱩᱨᱤ ᱥᱟᱹᱨᱤ ᱱᱚᱣᱟ ᱨᱮᱱᱟᱜ ᱠᱷᱚᱵᱚᱨ ᱢᱮᱱᱟᱜᱼᱟ ᱡᱮ ᱥᱟᱹᱨᱤᱜᱮ ᱡᱮ ᱡᱟᱦᱟᱸᱭ ᱤᱨᱯᱷᱟᱱ ᱟᱱᱥᱟᱨᱤ ᱠᱟᱱᱟ ᱚᱱᱠᱟ ᱠᱟᱛᱷᱟᱭ ᱢᱮᱱ ᱠᱟᱜᱼᱟ, ᱥᱮ ᱚᱱᱟ ᱢᱮᱱ ᱠᱟᱛᱮ ᱜᱮ ᱚᱱᱠᱟ ᱠᱟᱛᱷᱟᱭ ᱢᱮᱱ ᱠᱟᱜᱼᱟ, ᱥᱮ ᱱᱚᱣᱟ ᱨᱮ ᱚᱠᱚᱭᱟᱜ ᱜᱟᱹᱞᱛᱤ ᱢᱮᱱᱟᱜᱼᱟ, ᱥᱮ ᱥᱤᱛᱟ ᱥᱚᱨᱮᱱ ᱜᱮ ᱱᱚᱝᱠᱟ ᱡᱮ ᱩᱱᱤ, ᱥᱮ ᱥᱤᱛᱟ ᱥᱚᱨᱮᱱ ᱟᱨ ᱩᱱᱤ ᱨᱮᱱ ᱡᱟᱦᱟᱸᱭ ᱯᱟᱨᱴᱤ ᱠᱟᱱᱟ ᱠᱚ ᱵᱷᱟᱨᱚᱛ ᱡᱚᱱᱚᱛᱟ ᱯᱟᱨᱴᱤ, ᱩᱱᱠᱩ ᱢᱤᱞᱟᱹᱣ ᱠᱟᱛᱮ ᱱᱚᱣᱟ ᱥᱟᱡᱤᱥ ᱠᱚ ᱵᱮᱱᱟᱣᱮᱫᱼᱟ ᱥᱮ ᱪᱮᱫ ᱠᱟᱱᱟ ᱟᱥᱚᱞ ᱠᱟᱛᱷᱟ, ᱚᱱᱟ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ, ᱢᱟ ᱥᱟᱱᱟᱢ ᱠᱚ ᱡᱚᱦᱟᱨ᱾